ᱤᱧ ᱫᱚ ᱚᱯᱟ ᱠᱟᱱᱟᱭ ᱛᱚ᱾ ᱦᱳᱭ, ᱪᱮᱫ ᱞᱮᱠᱟ ᱵᱤᱱ ᱵᱩᱡᱷᱟᱹᱣᱮᱫᱼᱟ? ᱟᱹᱵᱤᱱ ᱞᱟᱹᱭ ᱧᱚᱜ ᱵᱤᱱ᱾ ᱟᱹᱰᱤ ᱵᱮᱥ ᱜᱤᱧ ᱵᱩᱡᱷᱟᱹᱣᱮᱫᱼᱟ᱾ ᱟᱪᱪᱷᱟ᱾ ᱟᱹᱞᱤᱧᱟᱜ ᱧᱩᱛᱩᱢ ᱫᱚ ᱞᱤᱢᱟ ᱢᱟᱨᱰᱤ᱾ ᱟᱪᱪᱷᱟ, ᱟᱢᱟᱜ ᱧᱩᱛᱩᱢ ᱠᱟᱹᱴᱤᱡ ᱞᱟᱹᱭ ᱧᱚᱜ ᱢᱮ ᱢᱟ᱾ ᱤᱧᱟᱹᱜ ᱧᱩᱛᱩᱢ ᱢᱩᱱᱱᱤ᱾ ᱟᱨ ᱱᱚᱛᱮ ᱨᱮ ᱧᱮᱞ ᱫᱟᱲᱮ ᱠᱚ ᱠᱟᱱᱟ ᱯᱮ, ᱤᱧ ᱨᱮᱱ ᱡᱚᱛᱚ ᱡᱚᱴᱟᱣ ᱠᱚ ᱢᱮᱱᱟᱜ ᱠᱚᱣᱟ᱾ ᱟᱨ ᱱᱚᱛᱮ ᱨᱮ ᱱᱩᱭ ᱢᱤᱫᱴᱟᱝ ᱡᱚᱴᱟᱣ, ᱟᱨ ᱱᱚᱛᱮ ᱯᱟᱹᱪᱷᱞᱟᱹ ᱥᱮᱫ ᱨᱮᱦᱚᱸ ᱢᱮᱱᱟᱭ ᱜᱮᱭᱟ ᱱᱩᱭ ᱫᱷᱟᱨᱟ᱾ ᱛᱚ, ᱢᱟᱱᱮ, ᱯᱷᱳᱴᱳ ᱠᱚ ᱵᱟᱞᱮ ᱨᱟᱠᱟᱵ ᱞᱮᱠᱷᱟᱱ ᱯᱟᱞᱮ ᱫᱚ ᱵᱟᱧᱪᱟᱣ ᱫᱟᱲᱮᱭᱟᱜ ᱜᱮᱭᱟᱢ ᱥᱮ? ᱦᱮᱞᱳ, ᱡᱚᱦᱟᱨ ᱜᱮ ᱥᱟᱱᱟᱢ ᱠᱚ᱾ ᱟᱨ ᱱᱤᱛ ᱫᱚ ᱟᱹᱞᱤᱧᱟᱜ ᱤᱭᱩᱴᱩᱵᱽ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱛᱮᱦᱮᱧ ᱫᱚ ᱱᱟᱜ ᱦᱩᱭᱩᱜ ᱠᱟᱱᱟ 18 ᱯᱷᱮᱵᱽᱨᱩᱣᱟᱨᱤ ᱠᱟᱱᱟ ᱱᱟᱦᱟᱜ, ᱟᱨ ᱛᱮᱦᱮᱧ ᱥᱟᱱᱰᱮ ᱠᱟᱱᱟ᱾ ᱛᱚ, ᱟᱨ ᱯᱤᱠᱱᱤᱠ ᱱᱟᱜ ᱞᱮ ᱦᱮᱡ ᱟᱠᱟᱱᱟ, ᱡᱟᱦᱟᱸ ᱜᱮ ᱟᱞᱮ ᱦᱟᱡᱵᱮᱱᱰ ᱟᱜ ᱚᱯᱷᱤᱥ ᱨᱮᱱ ᱥᱴᱟᱯ ᱠᱚᱣᱟᱜ ᱡᱚᱛᱚ ᱡᱟᱦᱟᱸ ᱜᱮ ᱥᱟᱱᱛᱟᱲ ᱢᱮᱱᱟᱜ ᱠᱚᱣᱟ ᱱᱟᱦᱟᱜ, ᱩᱱᱠᱩᱣᱟᱜ ᱯᱤᱠᱱᱤᱠ ᱛᱮᱦᱮᱧ ᱫᱚ ᱱᱟᱦᱟᱜ ᱦᱩᱭᱩᱜ ᱠᱟᱱᱟ᱾ ᱛᱚ, ᱛᱮᱦᱮᱧ ᱡᱚᱛᱚ ᱦᱚᱲ ᱞᱮ ᱦᱮᱡ ᱟᱠᱟᱱᱟ, ᱡᱟᱦᱟᱸ ᱜᱮ ᱢᱮᱱᱟᱜ ᱠᱚᱣᱟ ᱱᱟᱦᱟᱜ ᱟᱞᱮ ᱥᱟᱱᱛᱟᱲ ᱱᱟᱦᱟᱜ᱾ ᱛᱚ, ᱚᱯᱷᱤᱥ ᱨᱮᱱ ᱡᱚᱛᱚ ᱥᱟᱱᱛᱟᱲ ᱞᱮ ᱦᱮᱡ ᱟᱠᱟᱱᱟ᱾ ᱟᱨ ᱡᱚᱛᱚ ᱯᱷᱮᱢᱤᱞᱤ ᱥᱟᱵ ᱠᱟᱛᱮ ᱠᱚ ᱦᱮᱡ ᱟᱠᱟᱱᱟ ᱱᱚᱰᱮ ᱡᱚᱛᱚ ᱦᱚᱲ᱾ ᱟᱨ ᱱᱚᱣᱟ ᱫᱚ ᱱᱟᱦᱟᱜ ᱮᱠᱪᱩᱭᱮᱞᱤ ᱡᱚᱭᱫᱮᱵ ᱵᱟᱴᱤᱠᱟ ᱞᱮ ᱦᱮᱡ ᱥᱮᱴᱮᱨ ᱟᱠᱟᱱᱟ ᱱᱟᱦᱟᱜ, ᱫᱮᱞᱟ ᱵᱚᱱ᱾ ᱟᱨ ᱡᱚᱛᱚ ᱯᱷᱮᱢᱤᱞᱤ ᱠᱚ ᱥᱟᱞᱟᱜ ᱦᱮᱡ ᱟᱠᱟᱱᱟᱞᱮ, ᱟᱹᱰᱤ ᱢᱚᱡᱽ ᱵᱩᱡᱷᱟᱹᱜ ᱠᱟᱱᱟ᱾ ᱛᱚ, ᱢᱟᱲᱟᱝ ᱡᱚᱭᱫᱮᱵ ᱵᱟᱴᱤᱠᱟ ᱨᱮ ᱱᱟᱦᱟᱜ ᱯᱤᱠᱱᱤᱠ ᱞᱮ ᱠᱚᱨᱟᱣᱮᱫᱼᱟ᱾ ᱟᱨ ᱡᱚᱛᱚ ᱥᱟᱱᱛᱟᱲ ᱯᱷᱮᱢᱤᱞᱤ ᱞᱮ ᱦᱮᱡ ᱟᱠᱟᱱᱟ ᱱᱟᱦᱟᱜ᱾ ᱟᱨ ᱢᱟᱲᱟᱝ ᱥᱮᱫ ᱛᱟᱵᱚᱱ ᱵᱷᱤᱰᱤᱭᱳ ᱧᱮᱞ ᱯᱮ ᱟᱨ ᱠᱚᱱᱴᱤᱱᱤᱭᱩ, ᱟᱨ ᱪᱮᱫ ᱞᱮᱠᱟᱱᱟᱜ ᱯᱮ ᱵᱩᱡᱷᱟᱹᱣᱮᱫᱼᱟ ᱱᱤᱦᱟᱹᱛ ᱠᱚᱢᱮᱱᱴ ᱯᱮ ᱱᱟᱦᱟᱜ ᱛᱟᱵᱚᱱ᱾ ᱛᱚ, ᱪᱚᱞᱚ ᱢᱟᱲᱟᱝ ᱥᱮᱫ ᱠᱷᱚᱱᱟᱜ ᱵᱷᱤᱰᱤᱭᱳ ᱛᱟᱵᱚᱱ ᱧᱮᱞ ᱯᱮ᱾ ᱥᱮᱱᱚᱜ ᱢᱟ ᱨᱮᱱᱟᱜ ᱠᱟᱹᱢᱤ ᱧᱮᱞ᱾ ᱯᱩᱪᱷᱟ ᱯᱩᱪᱷᱤ ᱜᱟᱹᱰᱤ ᱠᱚ ᱪᱟᱹᱞᱩ ᱟᱠᱟᱱᱟ ᱱᱤᱛᱚᱜ᱾ ᱥᱴᱟᱨᱴ ᱠᱚᱨᱮ ᱫᱚ ᱤᱭᱟᱹ ᱠᱟᱹᱴᱤᱡ ᱮᱥᱤ, ᱟᱹᱰᱤ ᱥᱚᱠᱛᱚ ᱥᱤᱨᱟᱹᱭ ᱫᱤᱱ ᱛᱮᱦᱮᱧ ᱫᱚ ᱥᱚᱠᱛᱚ ᱥᱤᱛᱩᱝ ᱠᱟᱱᱟ᱾ ᱪᱚᱞᱚ, ᱦᱩᱭᱱᱟ, ᱱᱤᱛᱚᱜ ᱫᱚ ᱦᱟᱸᱰᱮ ᱜᱮ ᱥᱮᱴᱮᱨ ᱠᱟᱛᱮ ᱵᱚᱱ ᱧᱟᱯᱟᱢᱟ᱾ ᱯᱚᱪᱷᱟ ᱯᱩᱪᱷᱤ ᱪᱟᱵᱟᱭᱮᱱᱟ᱾ ᱟᱥᱚ, ᱮᱭ, ᱠᱚᱲ ᱫᱚ᱾ ᱡᱚᱛᱚ ᱢᱤᱫ ᱴᱷᱮᱡ ᱜᱮᱞᱮ ᱥᱮᱱᱚᱜ ᱠᱟᱱᱟ᱾ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱱᱤᱛᱚᱝ ᱫᱚ ᱨᱟᱥᱛᱟ ᱨᱮ ᱢᱮᱱᱟᱜ ᱞᱮᱭᱟ ᱱᱟᱦᱟᱜ, ᱟᱨ ᱱᱤᱛᱚᱝ ᱪᱟᱞᱟᱜ ᱠᱟᱱᱟ ᱱᱟᱦᱟᱜ ᱞᱮ ᱡᱚᱭᱫᱮᱵ ᱵᱟᱴᱤᱠᱟ᱾ ᱟᱨ ᱛᱮᱦᱮᱧ ᱧᱮᱞ ᱫᱟᱲᱮᱭᱟᱜ ᱠᱟᱱᱟ ᱯᱮ ᱵᱷᱤᱭᱩ ᱪᱮᱫ ᱞᱮᱠᱟ ᱧᱮᱞᱚᱜ ᱠᱟᱱᱟ, ᱱᱚᱜᱼᱚᱭ ᱴᱟᱣᱩᱱ ᱵᱷᱤᱛᱨᱤ ᱨᱮᱱᱟᱜ᱾ ᱟᱨ ᱱᱚᱣᱟ ᱦᱳᱴᱮᱞ ᱯᱮ ᱧᱮᱞ ᱫᱟᱲᱮᱭᱟᱜ ᱠᱟᱱᱟ, ᱡᱚᱛᱚ ᱠᱷᱚᱱᱟᱜ ᱢᱟᱨᱟᱝ ᱦᱳᱴᱮᱞ ᱠᱟᱱᱟ ᱵᱷᱩᱵᱽᱱᱮᱥᱚᱨ ᱨᱮᱱᱟᱜ᱾ ᱛᱚ, ᱱᱤᱛᱚᱝ ᱠᱟᱨ ᱨᱮᱜᱮ ᱱᱟᱦᱟᱜ ᱢᱮᱱᱟᱜ ᱞᱮᱭᱟ, ᱳᱞᱤ ᱞᱮ ᱥᱮᱴᱮᱨᱚᱜ ᱜᱮᱭᱟ ᱱᱟᱦᱟᱜ ᱱᱤᱛᱚᱝ ᱦᱟᱹᱵᱤᱡ ᱛᱮ᱾ ᱟᱨ ᱱᱤᱛᱚᱝ ᱵᱟᱡᱟᱣ ᱠᱟᱱ ᱜᱮᱭᱟ ᱱᱟᱦᱟᱜ, ᱳ ᱢᱟᱭ ᱜᱚᱰ, 1 ᱳ ᱠᱞᱚᱠ ᱦᱩᱭᱮᱱ ᱜᱮᱭᱟ ᱱᱟᱦᱟᱜ, 1 ᱵᱟᱡᱟᱣᱮᱱ ᱜᱮᱭᱟ᱾ ᱟᱨ ᱟᱹᱣᱨᱤ ᱞᱮ ᱥᱮᱴᱮᱨᱚᱜ, ᱤᱧ ᱢᱟ ᱮᱱᱟᱝ ᱠᱷᱚᱱ ᱫᱟᱠᱟ ᱠᱚ ᱨᱮᱸᱜᱮᱡ ᱩᱛᱟᱹᱨᱤᱧ ᱠᱟᱱᱟ, ᱮᱱᱟᱝ ᱠᱷᱚᱱᱟᱜ ᱨᱮᱸᱜᱮᱡ ᱤᱧ ᱠᱟᱱᱟ, ᱵᱟᱴ ᱚᱴᱠᱟᱣ ᱠᱟᱛᱮᱧ ᱫᱚᱦᱚ ᱟᱠᱟᱫᱼᱟ ᱫᱟᱜ ᱠᱚ ᱧᱩ ᱵᱟᱲᱟ ᱠᱟᱛᱮᱫ᱾ ᱛᱚ ᱛᱤᱨᱮᱞᱮ ᱥᱮᱴᱮᱨᱚᱜ ᱠᱟᱱᱟ ᱱᱟᱦᱟᱜ, ᱟᱨ ᱚᱸᱰᱮ ᱥᱮᱴᱮᱨ ᱠᱟᱛᱮᱫ ᱜᱮ ᱱᱟᱦᱟᱜ ᱛᱟᱵᱚᱱᱤᱧ ᱫᱮᱠᱷᱟᱣ ᱟᱯᱮᱭᱟ ᱱᱟᱦᱟᱜ᱾ ᱟᱨ ᱚᱸᱰᱮ ᱜᱮ ᱱᱟᱦᱟᱜ ᱵᱚᱱ ᱧᱟᱯᱟᱢᱟ᱾ ᱢᱟ ᱛᱚᱵᱮ ᱪᱚᱞᱚ᱾ ᱟᱨ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱱᱚᱰᱮ ᱦᱮᱡ ᱮᱱᱟᱞᱮ, ᱮᱱᱴᱨᱤ ᱠᱮᱜᱼᱟ ᱱᱟᱦᱟᱜ ᱞᱮ ᱱᱤᱛᱚᱝ ᱡᱚᱭᱫᱮᱵ ᱵᱟᱴᱤᱠᱟ ᱨᱮ᱾ ᱦᱟᱹᱱᱠᱩ ᱛᱟᱨᱟ᱾ ଆରେ, ଏଇପଟେ ଗାଡ଼ି ଦେଇ ଦଉଛି। ᱥᱟᱵ ᱦᱟᱛᱟᱲ ᱞᱮ ᱱᱚᱰᱮ᱾ ᱴᱩᱭᱤᱝᱠᱤᱞ ᱪᱤᱠᱮᱱ ᱯᱚᱠᱚᱲᱟ ᱤᱫᱤᱭᱮᱫᱟᱭ᱾ ସେ ବେବି ପାଇଁ ଗୋଟେ ଇଏରେ ଦୁଇଟା ଖଣ୍ଡେ ଦେଇଦିଅ। ᱪᱤᱠᱮᱱ ᱯᱚᱠᱚᱲᱟ ᱱᱤᱛᱚᱜ ᱡᱚᱢ ᱦᱩᱭᱩᱜ ᱠᱟᱱᱟ ᱱᱟᱦᱟᱜ᱾ ᱥᱮᱴᱮᱨ ᱟᱠᱟᱱᱟ ᱪᱤᱠᱮᱱ ᱯᱚᱠᱚᱲᱟ᱾ ᱟᱨ ᱴᱩᱭᱤᱝᱠᱤᱞ ᱡᱚᱡᱚᱢ ᱠᱟᱱᱟᱭ, ᱟᱨ ᱱᱚᱛᱮ ᱨᱮ ᱵᱚᱲᱚ ᱡᱚᱡᱚᱢ ᱠᱟᱱᱟᱭ᱾ ᱠᱚᱬ? ᱵᱮᱵᱤ ᱦᱚᱸ ᱡᱚᱢᱮ ᱚᱱᱛᱮ ᱨᱮ᱾ ᱥᱮ ᱠᱷᱮᱞᱩᱪᱤ᱾ ᱟᱨ ᱱᱚᱛᱮ ᱨᱮ ᱧᱮᱞ ᱫᱟᱲᱮᱭᱟᱠᱚ ᱠᱟᱱᱟ ᱯᱮ, ᱤᱧ ᱨᱮᱱ ᱡᱚᱛᱚ ᱡᱚᱴᱟᱣ ᱠᱚ ᱢᱮᱱᱟᱜ ᱠᱚᱣᱟ ᱱᱚᱛᱮ᱾ ᱟᱹᱣᱨᱤ ᱞᱟᱭᱤᱱ ᱪᱟᱵᱟᱭᱮᱱ ᱜᱮᱭᱟ? ᱟᱪᱪᱷᱟ, ᱦᱚᱸ, ᱟᱨ ᱱᱩᱠᱩ ᱧᱮᱞ ᱠᱚᱯᱮ, ᱡᱚᱴᱟᱣ ᱠᱚ ᱢᱮᱱᱟᱜ ᱠᱚᱣᱟ᱾ ᱦᱚᱸ, ᱥᱚᱥᱢᱤᱛᱟ ᱟᱹᱣᱨᱤ ᱵᱟᱭ ᱦᱮᱡ ᱟᱠᱟᱱᱟ ᱛᱟᱞᱮ, ᱩᱱᱤ ᱫᱚ ᱮᱠᱪᱩᱭᱮᱞᱤ ᱵᱟᱭ ᱦᱤᱡᱩᱜᱼᱟ᱾ ᱛᱚ ᱟᱨ ᱱᱩᱭ ᱢᱤᱫᱴᱟᱝ ᱡᱚᱴᱟᱣ, ᱟᱢᱟᱜ ᱧᱩᱛᱩᱢ ᱠᱟᱹᱴᱤᱡ ᱞᱟᱹᱭ ᱧᱚᱜ ᱢᱮ᱾ ᱤᱧᱟᱹᱜ ᱧᱩᱛᱩᱢ ᱫᱚ ᱥᱚᱥᱢᱤᱛᱟ᱾ ᱟᱢᱟᱜ ᱧᱩᱛᱩᱢ? ᱤᱧ ᱫᱚ ᱵᱟᱰᱟᱭ ᱜᱮᱭᱟ ᱯᱮ᱾ ᱮᱱ ᱨᱮᱦᱚᱸ᱾ ᱟᱪᱪᱷᱟ, ᱢᱤᱫ ᱫᱷᱟᱣ᱾ ᱤᱧᱟᱹᱜ ᱧᱩᱛᱩᱢ ᱫᱚ ᱚᱱᱤᱛᱟ ᱦᱮᱢᱵᱨᱚᱢ᱾ ᱟᱹᱵᱤᱱᱟᱜ ᱫᱚ? ᱟᱢᱟᱜ ᱫᱚ? ᱧᱩᱛᱩᱢ ᱫᱚ ᱢᱟᱞᱚᱛᱤ ᱢᱩᱨᱢᱩ᱾ ᱦᱳᱭ, ᱟᱨ ᱱᱩᱠᱩ ᱡᱚᱛᱚ ᱤᱧ ᱨᱮᱱ ᱡᱚᱴᱟᱣ ᱠᱟᱱᱟ ᱠᱚ, ᱴᱷᱤᱠᱟᱹ ᱠᱟᱠᱚ ᱯᱮ ᱱᱟᱦᱟᱜ ᱛᱟᱵᱚ᱾ ᱟᱨ ᱛᱮᱦᱮᱧ ᱫᱚ ᱯᱤᱠᱱᱤᱠ ᱞᱮ ᱦᱮᱡ ᱟᱠᱟᱱᱟ ᱱᱟᱦᱟᱜ, ᱟᱨ ᱱᱚᱛᱮ ᱨᱮ ᱢᱤᱫᱴᱟᱝ ᱡᱚᱴᱟᱣ ᱦᱤᱡᱩᱜ ᱠᱟᱱᱟ, ᱧᱮᱞ ᱫᱟᱲᱮᱭᱟᱭ ᱠᱟᱱᱟ ᱯᱮ ᱱᱩᱭ ᱫᱟᱨᱟ᱾ ᱟᱢᱟᱜ ᱧᱩᱛᱩᱢ ᱠᱟᱹᱴᱤᱡ ᱞᱟᱹᱭ ᱧᱚᱜ ᱢᱮ ᱢᱟ᱾ ᱤᱧᱟᱹᱜ ᱧᱩᱛᱩᱢ ᱢᱩᱱᱱᱤ᱾ ᱢᱩᱱᱱᱤ᱾ ᱛᱚ, ᱢᱩᱱᱱᱤ ᱧᱩᱛᱩᱢ ᱛᱟᱭ᱾ ᱞᱚᱢᱵᱟ ᱪᱚᱲᱟ᱾ ᱦᱳᱭ, ᱟᱨ ᱥᱚ ᱱᱚᱛᱮ ᱨᱮ ᱟᱞᱮ ᱞᱮ ᱱᱤᱛᱚᱜ ᱪᱤᱠᱮᱱ ᱯᱚᱠᱚᱲᱟ ᱠᱚ ᱡᱚᱢ ᱵᱟᱲᱟ ᱠᱟᱛᱮ ᱱᱤᱛᱚᱜ ᱱᱚᱛᱮ ᱨᱮ ᱟᱞᱮ ᱢᱮᱱᱟᱜ ᱞᱮᱭᱟ, ᱛᱤᱸᱜᱩ ᱟᱠᱟᱱᱟᱞᱮ, ᱠᱟᱹᱴᱤᱡ ᱯᱷᱳᱴᱳ ᱥᱩᱴ ᱠᱚ ᱠᱚᱨᱟᱣᱮᱫᱼᱟ ᱞᱮ᱾ ᱮᱠᱪᱩᱭᱮᱞᱤ ᱪᱮᱫᱟᱜ ᱥᱮ ᱟᱞᱮ ᱯᱷᱳᱴᱳ ᱠᱚ ᱵᱟᱞᱮ ᱨᱟᱠᱟᱵ ᱞᱮᱠᱷᱟᱱ ᱵᱟᱞᱮ ᱫᱚ ᱵᱟᱧᱪᱟᱣ ᱫᱟᱲᱮᱭᱟᱜ ᱜᱮᱭᱟᱢ ᱥᱮ? ᱛᱚ, ᱦᱳᱭ, ᱚᱱᱟᱜᱤᱧ ᱠᱩᱞᱤᱭᱮᱫ ᱢᱮᱭᱟ, ᱵᱟᱧᱪᱟᱣ ᱫᱟᱲᱮᱭᱟᱜ ᱜᱮᱭᱟᱢ ᱥᱮ? ᱛᱚ, ᱦᱳᱭ, ᱚᱱᱟ ᱞᱟᱹᱜᱤᱫ ᱜᱮ ᱯᱷᱳᱱ ᱠᱚᱵᱚᱱ ᱠᱤᱨᱤᱧ ᱟᱠᱟᱫᱼᱟ ᱪᱮ? ᱪᱮᱫ ᱞᱮᱠᱟᱭ ᱵᱩᱡᱷᱟᱹᱣᱮᱫᱼᱟ? ᱦᱳᱭ, ᱦᱳᱭ, ᱟᱨ ᱪᱮᱫ ᱞᱮᱠᱟ ᱵᱤᱱ ᱵᱩᱡᱷᱟᱹᱣᱮᱫᱼᱟ? ᱟᱹᱵᱤᱱ ᱞᱟᱹᱭ ᱧᱚᱜ ᱵᱤᱱ᱾ ᱟᱹᱰᱤ ᱵᱮᱥ ᱜᱤᱧ ᱵᱩᱡᱷᱟᱹᱣᱮᱫᱼᱟ᱾ ᱟᱹᱰᱤ ᱵᱮᱥ᱾ ᱦᱳᱭ, ᱦᱳᱭ᱾ ᱱᱩᱭ ᱫᱚ ᱯᱷᱟᱥᱴ ᱴᱟᱭᱤᱢ ᱱᱚᱣᱟ ᱨᱮ ᱮᱴᱮᱱᱰ ᱮᱫᱼᱟ ᱪᱮ? ᱦᱳᱭ, ᱯᱷᱟᱥᱴ ᱴᱟᱭᱤᱢ᱾ ᱦᱚᱸ, ᱦᱚᱸ᱾ ᱱᱩᱭ ᱵᱷᱟᱣᱡᱚ ᱦᱚᱸ, ᱱᱚᱰᱮ ᱵᱷᱩᱲᱤ ᱦᱚᱸ, ᱱᱩᱭ ᱦᱚᱸ᱾ ᱦᱳᱭ, ᱟᱹᱞᱤᱧ ᱦᱚᱸ ᱯᱷᱟᱥᱴ ᱴᱟᱭᱤᱢ᱾ ᱱᱚᱰᱮ ᱦᱚᱸ, ᱱᱩᱭ ᱦᱚᱸ᱾ ᱡᱚᱛᱚ ᱯᱷᱟᱥᱴ, ᱟᱞᱟᱝ ᱜᱮᱞᱟᱝ ᱢᱟᱨᱮ ᱠᱟᱱᱟ ᱛᱚᱵᱮ᱾ ᱦᱳᱭ᱾ ᱟᱹᱞᱤᱧ ᱫᱚ ᱢᱟᱨᱮ ᱯᱟᱹᱴᱤ ᱠᱟᱱᱟᱞᱤᱧ, ᱮᱠᱪᱩᱭᱮᱞᱤ ᱱᱩᱠᱩ ᱫᱚ ᱯᱷᱟᱥᱴ ᱴᱟᱭᱤᱢ ᱠᱚ ᱮᱴᱮᱱᱰ ᱮᱫᱼᱟ ᱱᱚᱣᱟ᱾ ᱦᱳᱭ᱾ ᱦᱳᱭ᱾ ᱪᱮᱫ ᱦᱚᱸ ᱵᱟᱝᱟ, ᱱᱮᱠᱥᱴ ᱴᱟᱭᱤᱢ ᱱᱟᱦᱟᱜ ᱵᱮᱥ ᱫᱷᱟᱨᱟ ᱡᱮ ᱟᱞᱚᱵᱤᱱ ᱞᱟᱡᱟᱜᱼᱟ᱾ ᱦᱳᱭ᱾ ᱠᱚᱱᱯᱷᱤᱰᱮᱱᱥ ᱟᱹᱜᱩ ᱠᱟᱛᱮ ᱨᱚᱲ ᱵᱤᱱ ᱡᱮ᱾ ᱠᱩᱥᱤᱭᱟᱜ ᱠᱟᱱᱟᱭ ᱛᱟᱦᱞᱮ᱾ ᱠᱩᱥᱤ ᱫᱚ ᱵᱟᱝ, ᱚᱱᱠᱟᱱ ᱜᱮᱛᱤᱧ ᱫᱚ᱾ ᱦᱳᱭ᱾ ᱛᱚ ᱱᱤᱛᱚᱜ ᱫᱚ ᱱᱟᱦᱟᱜ ᱮᱠᱪᱩᱭᱮᱞᱤ ᱫᱟᱠᱟ ᱡᱚᱢ ᱠᱚ ᱥᱴᱟᱨᱴ ᱦᱩᱭ ᱟᱠᱟᱱᱟ ᱱᱟᱦᱟᱜ᱾ ᱥᱚ ᱟᱫᱷᱟ ᱫᱚᱠᱚ ᱡᱚᱡᱚᱢ ᱠᱟᱱᱟ ᱛᱟᱞᱮ, ᱟᱞᱮ ᱫᱚ ᱱᱚᱛᱮ ᱨᱮ ᱠᱟᱹᱴᱤᱡ ᱢᱮᱱᱟᱜ ᱞᱮᱭᱟ᱾ ᱟᱨ ᱱᱤᱛᱚᱜ ᱟᱞᱮ ᱦᱚᱸ ᱱᱟᱦᱟᱜ ᱞᱮ ᱥᱮᱱᱚᱜᱼᱟ, ᱫᱟᱠᱟ ᱱᱟᱦᱟᱜ ᱞᱮ ᱡᱚᱢᱟ ᱱᱤᱛᱚᱝ᱾ ᱛᱚ ᱫᱟᱠᱟ ᱨᱮ ᱱᱟᱦᱟᱜ ᱟᱞᱮ ᱪᱮᱫ ᱪᱮᱫ ᱠᱚᱞᱮ ᱤᱫᱤ ᱟᱠᱟᱫᱼᱟ ᱚᱱᱟ ᱜᱮ ᱱᱟᱦᱟᱜ ᱤᱧ ᱫᱮᱠᱷᱟᱣ ᱟᱯᱮᱭᱟ ᱛᱟᱵᱚ᱾ ᱟᱨ ᱯᱩᱨᱟᱹ ᱡᱚᱛᱚ ᱟᱹᱰᱤ ᱢᱚᱡᱽ ᱤᱱᱡᱚᱭᱮᱫᱼᱟ ᱞᱮ, ᱯᱩᱨᱟᱹ ᱢᱚᱡᱽ ᱵᱩᱡᱷᱟᱹᱜ ᱠᱟᱱᱟ ᱪᱮ? ᱤᱭᱟᱹ, ᱚ, ᱥᱚᱥᱢᱤᱛᱟ ᱜᱤᱧ ᱩᱭᱦᱟᱹᱨᱮ ᱠᱟᱱᱟ ᱢᱤᱫ ᱞᱮᱛᱟᱲ ᱜᱮ᱾ ᱚᱱᱤᱛᱟ? ᱤᱧ ᱫᱚ ᱚᱱᱤᱛᱟ᱾ ᱵᱮᱥ ᱵᱩᱡᱷᱟᱹᱜ ᱠᱟᱱᱟ ᱩᱱᱟᱹᱜ, ᱢᱟᱱᱮ ᱯᱟᱜᱚᱞ ᱩᱱᱟᱹᱜ ᱪᱚᱨᱚᱠ᱾ ᱟᱨ ᱠᱟᱹᱡ, ᱵᱟᱝᱟ, ᱮᱠᱪᱩᱭᱮᱞᱤ ᱱᱚᱣᱟ ᱠᱟᱹᱴᱤᱡ ᱡᱟᱹᱥᱛᱤ ᱤᱭᱟᱹ ᱥᱤᱛᱩᱝ ᱧᱚᱜ ᱮᱱᱟ ᱥᱮ ᱪᱮᱫ ᱞᱮᱠᱟ? ᱮᱠᱪᱩᱭᱮᱞᱤ ᱵᱟᱝ, ᱱᱤᱛᱚᱜ ᱵᱮᱥ ᱦᱚᱭ ᱟᱹᱰᱤ ᱱᱟᱯᱟᱭ ᱵᱩᱡᱷᱟᱹᱜ ᱠᱟᱱᱟ᱾ ᱮᱱ ᱨᱮᱦᱚᱸ ᱠᱟᱹᱴᱤᱡ ᱞᱮᱴ ᱫᱷᱟᱨᱟ ᱨᱮ ᱱᱤᱭᱟᱹ ᱡᱚᱠᱷᱟ ᱫᱚ ᱯᱤᱠᱱᱤᱠ ᱥᱴᱟᱨᱴ ᱮᱱᱟ᱾ ᱟᱨ ᱢᱟᱲᱟᱝ ᱡᱚᱠᱷᱟ ᱫᱚ ᱛᱟᱦᱮᱸ ᱫᱚ ᱠᱟᱹᱴᱤᱡ ᱨᱟᱵᱟᱝ ᱨᱟᱵᱟᱝ ᱫᱷᱟᱨᱟ ᱨᱮ ᱤᱭᱟᱹ ᱠᱚᱨᱟᱣ ᱛᱟᱦᱮᱸ ᱫᱚ, ᱦᱳᱭ᱾ ᱟᱨ ᱱᱤᱭᱟᱹ ᱡᱚᱠᱷᱟ ᱯᱷᱟᱥᱴ ᱡᱟᱱᱩᱣᱟᱨᱤ᱾ ᱦᱳᱭ, ᱟᱫᱚ ᱚᱱᱟ ᱴᱟᱭᱤᱢ ᱠᱚ ᱧᱮᱞ ᱵᱟᱲᱟ ᱠᱟᱛᱮ, ᱡᱚᱛᱚ ᱦᱚᱲᱟᱜ ᱴᱟᱭᱤᱢ ᱠᱚ ᱧᱮᱞ ᱵᱟᱲᱟ ᱠᱟᱛᱮ ᱜᱮ ᱱᱟᱦᱟᱜ᱾ ᱟᱨ ᱱᱚᱛᱮ ᱨᱮᱫᱚ ᱵᱷᱟᱭ ᱛᱟᱹᱠᱤᱱ ᱢᱮᱱᱟᱜ ᱠᱤᱱᱟ᱾ ᱱᱩᱠᱤᱱ ᱫᱚ ᱮᱠᱪᱩᱭᱮᱞᱤ ᱟᱹᱠᱤᱱᱟᱜ ᱰᱤᱭᱩᱴᱤ ᱠᱤᱱ ᱱᱤᱵᱷᱟᱣᱮᱫᱼᱟ᱾ ᱦᱟᱱᱛᱮ ᱨᱮ ᱧᱮᱞ ᱫᱟᱲᱮᱭᱟᱠᱤᱱ ᱠᱟᱱᱟ ᱯᱮ᱾ ᱟᱨ ᱟᱞᱮ ᱨᱤᱱ ᱦᱚᱸ ᱚᱱᱠᱟ ᱜᱮ ᱢᱮᱱᱟᱜ ᱠᱚᱣᱟ ᱦᱟᱱᱛᱮ ᱨᱮ ᱩᱱᱠᱩ ᱫᱚ᱾ ତମେ କ୍ରେଡିଟ୍ ଫାର୍ଷ୍ଟ। ᱟᱨ ᱤᱭᱟᱹ, ᱞᱚᱜᱚᱱ ᱞᱚᱜᱚᱱ ᱵᱚᱱ ᱡᱚᱢᱟ ᱫᱟᱠᱟ ᱠᱚ᱾ ᱟᱨ ᱱᱤᱛᱚᱜ ᱠᱟᱹᱴᱤᱡ ᱵᱮᱥ ᱫᱷᱟᱨᱟ ᱰᱟᱱᱥ ᱮᱱᱮᱡ ᱟᱵᱚᱱ, ᱟᱵᱚᱣᱟᱜ ᱴᱨᱟᱰᱤᱥᱚᱱᱟᱞ ᱥᱟᱱᱛᱟᱲ ᱰᱟᱱᱥ ᱠᱟᱹᱴᱤᱡ ᱵᱮᱥ ᱫᱷᱟᱨᱟ ᱵᱚᱱ ᱮᱱᱮᱡᱼᱟ᱾ ᱦᱚᱸ, ᱥᱟᱹᱨᱤ ᱜᱮ, ᱡᱚᱛᱚ ᱥᱟᱱᱛᱟᱲ ᱜᱮ ᱡᱟᱦᱟᱸ ᱛᱤᱱᱟᱹᱜ ᱯᱤᱠᱱᱤᱠ ᱠᱚ ᱦᱩᱭᱩᱜᱼᱟ, ᱢᱟᱱᱮ ᱴᱨᱟᱰᱤᱥᱚᱱᱟᱞ ᱮᱱᱮᱡ ᱫᱚ ᱱᱟᱜ ᱱᱤᱦᱟᱹᱛ ᱜᱮ ᱠᱚ ᱠᱚᱨᱟᱣ ᱜᱮᱭᱟ, ᱡᱚᱛᱚ ᱜᱮ ᱥᱟᱱᱛᱟᱲ, ᱦᱮᱸ ᱪᱮ? ᱠᱟᱹᱴᱤᱡ ᱨᱮᱦᱚᱸ ᱢᱟᱱᱮ ᱵᱟᱨ ᱯᱮ ᱡᱮᱠᱷᱟ ᱡᱟᱸᱜᱟ ᱫᱚ ᱠᱚᱞᱥᱟ ᱦᱩᱭᱩᱜ ᱜᱮᱭᱟ᱾ ᱵᱟᱠᱷᱟᱱ ᱫᱚ ᱯᱤᱠᱱᱤᱠ ᱞᱮᱠᱟ ᱦᱚᱸ ᱵᱟᱭ ᱵᱩᱡᱷᱟᱹᱜᱼᱟ᱾ ᱦᱳᱭ᱾ ᱛᱚ, ᱚᱱᱟᱜᱮ ᱱᱟᱦᱟᱜ ᱱᱤᱛᱚᱝ ᱠᱚᱨᱟᱣᱟ ᱱᱟᱦᱟᱜ ᱞᱮ, ᱢᱟᱲᱟᱝ ᱥᱮᱫ ᱛᱟᱵᱚᱱ ᱵᱞᱚᱜ ᱨᱮ ᱛᱟᱦᱮᱱ ᱯᱮ ᱠᱚᱱᱴᱤᱱᱤᱭᱩ᱾ ᱫᱮᱞᱟ ᱵᱚᱱ ᱛᱚᱵᱮ ᱪᱟᱞᱟᱜ ᱟᱵᱚ᱾ ଚିକେନ ରାଗ ହେଇଥିବ। ᱵᱟᱹᱵᱤᱱ ᱡᱚᱢ ᱫᱟᱲᱮᱭᱟᱜ ᱠᱟᱱᱟ ᱥᱮ ᱪᱮᱫ? ᱵᱟᱢ ᱡᱚᱢ ᱫᱟᱲᱮᱭᱟᱜ ᱠᱟᱱᱟ? ᱪᱮ ᱟᱨ ᱠᱟᱹᱴᱤᱡ ᱡᱩᱴᱤᱡ ᱤᱧ ᱧᱟᱢ ᱠᱟᱫᱟ? ᱦᱩᱭ ᱠᱮᱜᱼᱟ ᱵᱤᱱ? ᱡᱚᱛᱚ ᱦᱚᱲ, ᱡᱚᱛᱚ ᱦᱚᱲ ᱵᱷᱤᱰᱤᱭᱳ ᱠᱚ᱾ ᱟᱨ ᱱᱚᱛᱮ ᱨᱮ ᱱᱩᱭ ᱢᱤᱫᱴᱟᱝ ᱡᱚᱴᱟᱣ, ᱟᱨ ᱱᱚᱛᱮ ᱯᱟᱹᱪᱷᱞᱟᱹ ᱥᱮᱫ ᱨᱮᱦᱚᱸ ᱢᱮᱱᱟᱭ ᱜᱮᱭᱟ ᱱᱩᱭ ᱫᱷᱟᱨᱟ᱾ ᱛᱚ ᱟᱹᱵᱤᱱᱟᱜ ᱧᱩᱛᱩᱢ ᱫᱚᱵᱤᱱ ᱞᱟᱹᱭ ᱵᱤᱱ ᱛᱟᱵᱚ᱾ ᱟᱪᱪᱷᱟ, ᱟᱹᱞᱤᱧᱟᱜ ᱧᱩᱛᱩᱢ ᱫᱚ ᱞᱤᱢᱟ ᱢᱟᱨᱰᱤ᱾ ᱟᱪᱪᱷᱟ, ᱱᱩᱠᱤᱱᱟᱜ, ᱱᱩᱭ ᱟᱹᱞᱤᱧᱟᱜ ᱪᱮᱱᱮᱞ ᱨᱮ ᱵᱞᱚᱜ ᱠᱚ ᱧᱮᱞ ᱵᱟᱲᱟᱭᱟ, ᱟᱹᱰᱤ ᱟᱹᱰᱤ ᱥᱟᱨᱦᱟᱣ᱾ ᱟᱨ ᱱᱚᱰᱮ ᱡᱚᱛᱚ ᱦᱚᱲ ᱟᱞᱮ ᱯᱤᱠᱱᱤᱠ ᱞᱮ ᱦᱮᱡ ᱥᱮᱴᱮᱨ ᱟᱠᱟᱱᱟ ᱱᱟᱦᱟᱜ, ᱟᱨ ᱱᱚᱰᱮ ᱡᱚᱭᱫᱮᱵ ᱵᱟᱴᱤᱠᱟ ᱛᱮ᱾ ᱟᱨ ᱱᱤᱛᱚᱜ ᱡᱚᱢ ᱵᱟᱲᱟ ᱠᱚ ᱦᱩᱭᱱᱟ, ᱟᱨ ᱱᱤᱛᱚᱜ ᱫᱚ ᱱᱟᱦᱟᱜ ᱠᱷᱟᱹᱞᱤ ᱮᱱᱮᱡ ᱜᱮ ᱵᱟᱹᱠᱤ ᱟᱠᱟᱱᱟ᱾ ᱛᱚ ᱱᱤᱛᱚᱜ ᱱᱟᱦᱟᱜ ᱵᱚ ᱮᱱᱮᱡᱼᱟ ᱡᱚᱛᱚ ᱦᱚᱲ ᱢᱮᱥᱟ ᱠᱟᱛᱮ᱾ ᱦᱳᱭ᱾ ᱟᱨ ᱱᱚᱛᱮ ᱨᱮ ᱢᱤᱫᱴᱟᱝ ᱱᱚᱰᱮ ᱡᱚᱴᱟᱣ᱾ ᱤᱧ ᱫᱚ ᱚᱯᱟ ᱠᱟᱱᱟᱭ᱾ ᱦᱳᱭ᱾ ᱟᱹᱞᱤᱧ ᱫᱚ ᱢᱤᱫᱴᱮᱡ ᱫᱷᱟᱣ ᱞᱤᱧ ᱚᱞᱚᱜᱼᱟ, ᱵᱟᱴ ᱤᱧᱮ ᱴᱷᱤᱠᱟᱹᱧ ᱠᱟᱱᱟ, ᱵᱟᱴ ᱤᱧ ᱫᱚ ᱵᱟᱹᱧ ᱴᱷᱤᱠᱟᱹᱭ ᱠᱟᱱᱟ, ᱵᱚᱞᱮ ᱟᱞᱚᱢ ᱟᱹᱲᱤᱥᱚᱜᱼᱟ, ᱦᱮᱸ ᱪᱮ? ᱵᱟᱝᱟ, ᱤᱧ ᱴᱷᱤᱠᱟᱹ ᱠᱟᱫ ᱢᱮᱜᱮᱭᱟ᱾ ᱦᱳᱭ᱾ ᱟᱨ ᱮᱠᱪᱩᱭᱮᱞᱤ ᱢᱟᱱᱮ ᱩᱱᱟᱹᱜ ᱫᱤᱱ ᱯᱚᱨᱮ ᱞᱤᱧ ᱧᱟᱯᱟᱢ ᱮᱱᱟ, ᱟᱡ ᱮ ᱴᱷᱤᱠᱟᱹ ᱠᱤᱫᱤᱧᱟ, ᱟᱹᱰᱤ ᱟᱹᱰᱤ ᱥᱟᱨᱦᱟᱣ, ᱦᱮᱸ ᱪᱮ? ᱱᱚᱝᱠᱟ ᱜᱮ ᱴᱷᱤᱠᱟᱹ, ᱡᱟᱦᱟᱸᱭ ᱜᱮ ᱢᱤᱫ ᱦᱚᱲ ᱴᱷᱤᱠᱟᱹ ᱨᱮᱱᱟᱜ ᱠᱟᱛᱷᱟ ᱜᱮ, ᱦᱮᱸ ᱪᱮ? ᱦᱳᱭ, ᱟᱨ ᱱᱩᱠᱩ ᱦᱚᱸ ᱠᱚᱴᱚᱠ ᱨᱮᱜᱮ ᱛᱟᱦᱮᱱᱟᱠᱚ᱾ ᱦᱳᱭ, ᱠᱚᱴᱚᱠ ᱨᱮ ᱟᱞᱮ ᱫᱚ᱾ ᱦᱳᱭ, ᱱᱩᱠᱩ ᱫᱚ ᱠᱚᱴᱚᱠ ᱨᱮ ᱦᱤᱡᱩᱜ ᱠᱟᱱᱟ ᱠᱚ᱾ ᱦᱳᱭ, ᱟᱨ ᱟᱞᱮ ᱫᱚ ᱵᱷᱩᱵᱽᱱᱮᱥᱚᱨ ᱨᱮᱜᱮ᱾ ᱟᱨ ᱟᱯᱮ ᱦᱚᱸ ᱦᱤᱡᱩᱜ ᱯᱮ ᱱᱟᱦᱟᱜ᱾ ᱦᱳᱭ, ᱟᱨ ᱚᱱᱟ ᱵᱟᱦᱟ ᱵᱚᱸᱜᱟ ᱠᱷᱚᱱᱟᱜ ᱦᱤᱡᱩᱜ ᱯᱮ ᱱᱟᱦᱟᱜ, ᱦᱤᱡᱩᱜ ᱯᱮ ᱜᱮ ᱱᱟᱦᱟᱜ, ᱦᱮᱸ ᱪᱮ? ᱟᱨ ᱦᱳᱭ᱾ ᱦᱳᱭ, ᱛᱚᱵᱮ᱾ ᱟᱨ ᱱᱚᱛᱮ ᱨᱮᱫᱚ ᱮᱠᱪᱩᱭᱮᱞᱤ ᱟᱞᱮᱭᱟᱜ ᱱᱤᱛᱚᱝ ᱦᱟᱸᱜ ᱯᱷᱳᱴᱳ ᱥᱩᱴ ᱦᱩᱭᱩᱜ ᱞᱟᱹᱜᱤᱫ ᱦᱟᱸᱜ, ᱜᱨᱩᱯ ᱯᱷᱳᱴᱳ᱾ ᱛᱚ ᱡᱚᱛᱚ ᱦᱚᱲ ᱱᱤᱛᱚᱜ ᱱᱚᱛᱮ ᱞᱮ ᱦᱮᱡ ᱡᱟᱣᱨᱟᱜ ᱠᱟᱱᱟ ᱵᱟᱹᱭ ᱵᱟᱹᱭ ᱛᱮ ᱱᱟᱦᱟᱜ᱾ ᱡᱟᱦᱟᱸ ᱜᱮ ᱱᱟᱦᱟᱜ ᱯᱟᱥᱴᱟ ᱨᱮᱞᱮ ᱛᱟᱦᱮᱸ ᱠᱟᱱᱟ ᱫᱟᱠᱟ ᱡᱚᱢ ᱴᱷᱮᱱ, ᱱᱤᱛᱚᱜ ᱡᱚᱛᱚ ᱦᱚᱲ ᱞᱮ ᱦᱮᱡ ᱥᱩᱨᱩᱜ ᱠᱟᱱᱟ ᱱᱚᱛᱮ᱾ ᱱᱚᱛᱮ ᱯᱷᱳᱴᱳᱜᱨᱟᱯᱷᱟᱨ ᱠᱚ ᱛᱟᱞᱮ ᱯᱩᱨᱟᱹ ᱨᱮᱰᱤ ᱟᱠᱟᱱᱟ ᱠᱚ, ᱦᱟᱹᱱᱤ ᱦᱟᱱᱛᱮ ᱨᱮ ᱧᱮᱞ ᱫᱟᱲᱮ ᱠᱤᱱ ᱠᱟᱱᱟ ᱯᱮ᱾ ᱟᱨ ᱨᱮᱰᱤ ᱢᱮᱱᱟᱜ ᱵᱤᱱᱟ? ᱯᱷᱳᱴᱳ ᱨᱟᱠᱟᱵ ᱞᱟᱹᱜᱤᱫ ᱛᱮ ᱨᱮᱰᱤ ᱢᱮᱱᱟᱜ ᱵᱤᱱᱟ? ᱦᱳᱭ, ᱨᱮᱰᱤ ᱜᱮᱭᱟᱞᱤᱧ᱾ ᱨᱮᱰᱤ ᱜᱮ ᱛᱚ? ᱡᱚᱛᱚᱣᱟᱜ ᱨᱮᱜᱮ ᱨᱮᱰᱤ ᱵᱟ ᱪᱮ? ᱟᱨ ᱯᱷᱳᱴᱳ ᱠᱚ ᱩᱴᱷᱟᱹᱣ ᱠᱟᱛᱮ ᱮᱱᱮᱡ ᱨᱮᱦᱚᱸ ᱨᱮᱰᱤ ᱜᱮ᱾ ᱚᱞᱣᱮᱡ ᱨᱮᱰᱤ᱾ ᱦᱚᱸ᱾ ᱚᱞᱣᱮᱡ᱾ ᱚᱱᱠᱟᱛᱮ ᱞᱟᱭᱤᱱ ᱞᱟᱭᱤᱱ ᱛᱮᱞᱮ ᱫᱩᱲᱩᱵ ᱞᱮᱱ ᱜᱮ ᱦᱟᱯᱮ ᱱᱤᱛᱚᱝ᱾ ᱫᱮᱞᱟ ᱦᱤᱡᱩᱜ ᱯᱮ᱾ ᱫᱮᱞᱟ᱾ ᱛᱟᱞᱟ ᱫᱷᱟᱨᱟ ᱥᱮᱫ ᱨᱮᱜᱮ ᱵᱟᱡᱮ᱾ ᱡᱟᱭᱜᱟ ᱠᱚ ᱧᱟᱢ ᱧᱚᱜᱚᱜ ᱢᱮ᱾ ତୁମେ ଏଇଠି ଆସ, ମୋ ଉପରକୁ ଆସ। ᱵᱟᱹᱭ ᱵᱟᱹᱭ ᱛᱮᱞᱮ ᱫᱩᱲᱩᱵ ᱡᱟᱣᱨᱟᱜ ᱠᱟᱱᱟ, ᱧᱮᱞ ᱫᱟᱲᱮᱭᱟᱜ ᱞᱟᱭᱤᱱ ᱞᱟᱭᱤᱱ ᱛᱮ᱾ ᱛᱟᱞᱟᱨᱮ, ᱦᱳᱭ᱾ ᱛᱟᱞᱟᱨᱮ, ᱦᱳᱭ᱾ ᱛᱟᱞᱟ ᱨᱮᱜᱮ ᱵᱮᱥ ᱫᱷᱟᱨᱟ ᱯᱷᱳᱴᱳ ᱨᱟᱠᱟᱵᱚᱜᱼᱟ, ᱵᱟᱪᱮ? ଏଠି ଆସ। ଆସ। ଏଠି ଆସ, ମୁଁ ତାକୁ ଧରିବି। ᱡᱚᱛᱚ ᱱᱚᱰᱮ ᱴᱟᱺᱰᱤ ᱜᱮ ᱡᱟᱦᱟᱸ ᱨᱮ ᱯᱷᱳᱴᱳ ᱵᱚ ᱨᱟᱠᱟᱵᱟ᱾ ᱦᱚᱸ, ᱫᱩᱭ ᱡᱚᱱ ᱵᱚᱥᱤ ᱡᱟ᱾ ᱦᱚᱸ, ᱱᱩᱠᱤᱱ ᱦᱩᱰᱤᱧ ᱦᱩᱰᱤᱧ ᱵᱟᱹᱵᱩ ᱟᱨ ᱵᱤᱴᱤ ᱛᱟᱹᱠᱤᱱ ᱱᱚᱰᱮ ᱧᱮᱞ ᱫᱟᱲᱮᱭᱟᱠᱤᱱ ᱠᱟᱱᱟ ᱯᱮ᱾ ᱟᱨ ᱱᱚᱛᱮ ᱨᱮ ᱟᱨᱦᱚᱸ᱾ ଏପଟେ ଗୋଟେ ବସ, ହଁ। ଏଇଟା କଣ? ଆମର ଏପଟେ। ହଁ, ହେଲା। ହଁ, ହଁ। ଏଇଟା କଣ ଏକ୍ସପ୍ରେସନ? Hello, hello. ᱟᱨ ᱟᱵᱚ ᱥᱩᱢᱩᱝ ᱫᱚ ᱦᱳᱭ, ᱦᱳᱭ, ᱥᱟᱹᱨᱤᱜᱮ ᱚᱱᱟ ᱴᱷᱟᱹᱣᱠᱟᱹ᱾ ᱡᱟᱦᱟᱸᱭ ᱡᱟᱦᱟᱸᱭ ᱨᱮᱱ ᱢᱮᱱᱟᱜ ᱠᱚᱣᱟ ᱣᱟᱭᱤᱯᱷ, ᱩᱱᱠᱩ ᱯᱟᱹᱪᱷᱞᱟᱹ ᱨᱮ ᱡᱚᱛᱚ ᱛᱤᱸᱜᱩ ᱦᱩᱭᱩᱜᱼᱟ᱾ ᱦᱳᱭ, ᱦᱳᱭ᱾ ᱴᱷᱤᱠ᱾ ᱤᱱᱟᱹ ᱫᱚ ᱴᱷᱤᱠᱟᱹᱭᱟᱠᱚ ᱦᱚᱲ ᱠᱚ, ᱱᱩᱭ ᱫᱚ ᱱᱩᱭ ᱡᱚᱴᱟᱣ ᱠᱟᱱᱟᱭ, ᱦᱮᱸ ᱥᱮ? ସମସ୍ତେ। ᱟᱯᱮ ᱫᱚ ᱱᱚᱝᱠᱟ ᱜᱮ ᱛᱟᱵᱚᱱ ᱫᱩᱲᱩᱵ ᱠᱚᱜ ᱯᱮ᱾ ᱥᱮᱴᱤᱝ ᱵᱟᱞᱟ ᱮᱠᱪᱩᱭᱮᱞᱤ ᱯᱷᱳᱴᱳ ᱪᱮᱫ ᱞᱮᱠᱟ ᱧᱮᱞᱚᱜ ᱠᱟᱱᱟ, ᱧᱮᱞ ᱞᱮᱜᱮ ᱪᱮᱫ ᱞᱮᱠᱟ ᱧᱮᱞᱚᱜ ᱠᱟᱱᱟ᱾ ᱛᱚ ᱡᱚᱴᱟᱣ ᱠᱚ, ᱱᱤᱛᱚᱝ ᱯᱩᱨᱟᱹ ᱮᱱᱮᱡ ᱦᱩᱭ ᱠᱮᱜᱼᱟ ᱞᱮ, ᱧᱮᱞ ᱫᱟᱲᱮᱭᱟᱜ ᱠᱟᱱ ᱜᱮᱭᱟ ᱯᱮ ᱯᱷᱮᱥ ᱠᱚ, ᱧᱮᱞ ᱠᱟᱛᱮ ᱯᱮ ᱵᱟᱲᱟᱭ ᱫᱟᱲᱮᱭᱟᱜ ᱠᱟᱱ ᱜᱮᱭᱟ ᱪᱮᱫ ᱞᱮᱠᱟ ᱚᱵᱚᱥᱛᱟ ᱛᱟᱞᱮ ᱮᱱᱮᱡ ᱮᱱᱮᱡ ᱛᱮ ᱡᱚᱛᱚ ᱦᱚᱲᱟᱜ᱾ ᱛᱚ ᱱᱤᱛᱚᱜ ᱡᱚᱛᱚᱣᱟᱜ ᱮᱱᱮᱡ ᱠᱚ ᱠᱚᱢᱯᱞᱤᱴ ᱮᱱᱟ ᱛᱟᱞᱮ ᱱᱟᱦᱟᱜ, ᱟᱨ ᱱᱤᱛᱚᱝ ᱟᱹᱰᱤ ᱡᱳᱨ ᱞᱮ ᱤᱱᱡᱚᱭ ᱠᱮᱜᱼᱟ, ᱟᱨ ᱟᱯᱮ ᱦᱚᱸᱯᱮ ᱧᱮᱞ ᱠᱮᱫ ᱜᱮᱭᱟ ᱱᱟᱦᱟᱜ ᱢᱟᱲᱟᱝ ᱥᱮᱫ᱾ ᱛᱚ ᱱᱤᱛᱚᱜ ᱫᱚ ᱱᱟᱦᱟᱜ ᱚᱲᱟᱜ ᱥᱮᱫ ᱜᱮᱞᱮ ᱨᱩᱣᱟᱹᱲ ᱠᱟᱱᱟ ᱱᱟᱦᱟᱜ᱾ ᱟᱨ ᱚᱠᱟ ᱞᱮᱠᱟ ᱱᱟᱦᱟᱜ ᱯᱮ ᱵᱩᱡᱷᱟᱹᱣ ᱠᱮᱜᱼᱟ ᱛᱮᱦᱮᱧᱟᱜ ᱵᱞᱚᱜ ᱵᱷᱤᱰᱤᱭᱳ, ᱱᱤᱦᱟᱹᱛᱤ ᱠᱚᱢᱮᱱᱴ ᱯᱮ᱾ ᱟᱨ ᱚᱠᱚᱭ ᱠᱚ ᱱᱟᱦᱟᱜ ᱢᱮᱱᱟᱜ ᱯᱮᱭᱟ ᱚᱯᱷᱤᱥ ᱥᱴᱟᱯ ᱠᱚ, ᱜᱚᱵᱷᱚᱨᱱᱢᱮᱱᱴ ᱠᱚᱨᱮᱱ ᱚᱯᱷᱤᱥ ᱥᱴᱟᱯ ᱠᱚ, ᱥᱳ ᱱᱮᱠᱥᱴ ᱴᱟᱭᱤᱢ ᱱᱟᱦᱟᱜ ᱡᱚᱛᱚ ᱦᱚᱲ ᱠᱚᱜᱮ ᱦᱤᱡᱩᱜ ᱯᱮ ᱱᱚᱰᱮ ᱟᱨ ᱢᱮᱥᱟ ᱠᱟᱛᱮ ᱵᱚᱱ ᱯᱤᱠᱱᱤᱠᱟ᱾ ᱛᱚ ᱟᱨ ᱛᱮᱦᱮᱧᱟᱜ ᱵᱞᱚᱜ ᱫᱚ ᱱᱚᱰᱮ ᱜᱮᱞᱤᱧ ᱢᱩᱪᱟᱹᱫᱮᱜᱼᱟ᱾ ᱢᱟ ᱛᱚᱵᱮ ᱡᱚᱦᱟᱨ ᱜᱮ ᱥᱟᱱᱟᱢ ᱠᱚ ᱟᱨ ᱵᱟᱭ ᱵᱟᱭ᱾